ᱮᱭᱟᱭ ᱱᱟᱹᱭ ᱫᱤᱥᱚᱢ, ᱠᱷᱮᱨᱣᱟᱲ ᱠᱚᱣᱟᱜ ᱱᱟᱜᱟᱢ ᱞᱮᱠᱟᱛᱮ ᱡᱟᱦᱟᱸ ᱵᱚ ᱢᱮᱛᱟᱜ ᱠᱟᱱᱟ ᱪᱟᱢᱯᱟ ᱫᱤᱥᱚᱢ, ᱥᱩᱲᱟᱹ ᱱᱟᱹᱭ, ᱡᱷᱤᱯᱩ ᱱᱟᱹᱭ, ᱡᱚᱢ ᱱᱟᱹᱭ, ᱥᱟᱝ ᱱᱟᱹᱭ, ᱵᱟᱦᱟ ᱱᱟᱹᱭ, ᱥᱤᱛᱟᱹ ᱱᱟᱞᱟ, ᱟᱹᱨᱥᱤ ᱱᱟᱹᱭ ᱜᱟᱰᱟ ᱛᱟᱞᱟᱨᱮ ᱛᱤᱸᱜᱩ ᱠᱮᱴᱮᱡ ᱞᱮᱱᱟ ᱠᱷᱮᱨᱣᱟᱲ ᱠᱚᱣᱟᱜ ᱱᱟᱜᱟᱨ ᱥᱚᱥᱚᱱᱚᱜ᱾ ᱵᱤᱨ ᱵᱩᱨᱩ ᱢᱟᱜ ᱯᱷᱟᱫᱟ ᱚᱛᱮᱛ ᱥᱟᱹᱵᱩᱛ ᱚᱛ ᱦᱟᱥᱟ ᱨᱮ ᱪᱟᱥ ᱠᱤᱨᱥᱤ ᱛᱮ ᱟᱨᱡᱟᱜ ᱠᱟᱱ ᱛᱟᱦᱮᱸᱱ ᱴᱩᱭ ᱦᱟᱹᱨᱤᱡ ᱪᱚᱸᱫᱟ ᱯᱚᱨᱮᱫ ᱡᱚᱢᱟᱜ ᱟᱱᱮᱡ ᱫᱷᱟᱱᱮᱡ᱾ ᱩᱱᱨᱮ ᱮᱭᱟᱭ ᱱᱟᱹᱭ ᱛᱟᱞᱟᱨᱮ ᱵᱮᱨᱮᱫ ᱞᱮᱱᱟ 12 ᱯᱟᱹᱨᱤᱥ ᱦᱚᱲ ᱠᱚᱣᱟᱜ ᱡᱩᱫᱟᱹ ᱡᱩᱫᱟᱹ ᱜᱟᱲ ᱱᱟᱜᱟᱨ᱾ ᱪᱟᱢᱯᱟ ᱫᱤᱥᱚᱢ ᱨᱮᱫᱚ 12 ᱯᱟᱹᱨᱤᱥ ᱦᱚᱲ ᱠᱚᱣᱟᱜ 12 ᱜᱚᱴᱟᱝ ᱱᱟᱜᱟᱨ ᱛᱟᱦᱮᱸ ᱠᱟᱱᱟ ᱟᱨ ᱡᱩᱫᱟᱹ ᱡᱩᱫᱟᱹ ᱜᱟᱲ ᱵᱮᱨᱮᱫ ᱞᱮᱱᱟ᱾ ᱢᱮᱱᱢᱟ ᱦᱟᱸᱥᱫᱟᱜ ᱠᱚᱣᱟᱜ ᱫᱚ ᱪᱟᱹᱭ ᱱᱟᱜᱟᱨ ᱟᱨ ᱪᱟᱹᱭ ᱜᱟᱲ, ᱠᱩᱴᱟᱹᱢᱯᱩᱨᱤ ᱜᱟᱲ, ᱴᱟᱹᱴᱤ ᱡᱷᱟᱹᱨᱤ ᱜᱟᱲ, ᱪᱟᱹᱣᱨᱤᱡ ᱜᱟᱲ᱾ ᱢᱩᱨᱢᱩ ᱠᱚᱣᱟᱜ ᱫᱚ ᱪᱟᱢᱯᱟ ᱱᱟᱜᱟᱨ ᱟᱨ ᱪᱟᱢᱯᱟ ᱜᱟᱲ, ᱫᱷᱤᱨᱤ ᱜᱟᱲ, ᱫᱟᱨᱮ ᱜᱟᱲ, ᱵᱟᱦᱟ ᱜᱟᱲ ᱮᱢᱟᱱ᱾ ᱠᱤᱥᱠᱩ ᱠᱚᱣᱟᱜ ᱫᱚ ᱪᱟᱢᱯᱟ ᱱᱟᱜᱟᱨ, ᱠᱚᱸᱭᱰᱟ ᱜᱟᱲ, ᱢᱟᱱ ᱜᱟᱲ, ᱪᱤᱨᱩ ᱜᱟᱲ ᱮᱢᱟᱱ᱾ ᱦᱮᱢᱵᱨᱚᱢ ᱠᱚᱣᱟᱜ ᱫᱚ ᱠᱷᱟᱹᱭᱨᱤ ᱱᱟᱜᱟᱨ ᱟᱨ ᱠᱷᱟᱹᱭᱨᱤ ᱜᱟᱲ ᱮᱢᱟᱱ᱾ ᱢᱟᱹᱨᱰᱤ ᱠᱚᱣᱟᱜ ᱫᱚ ᱪᱤᱨᱩ ᱱᱟᱜᱟᱨ ᱟᱨ ᱵᱟᱫᱚᱞᱤ ᱜᱟᱲ, ᱪᱤᱨᱩ ᱜᱟᱲ ᱟᱨ ᱢᱤᱨᱩ ᱜᱟᱲ ᱮᱢᱟᱱ᱾ ᱥᱚᱨᱮᱱ ᱠᱚᱣᱟᱜ ᱫᱚ ᱵᱩᱭᱥᱟᱹ ᱱᱟᱜᱟᱨ ᱟᱨ ᱪᱟᱹᱭ ᱵᱟᱦᱟᱨ ᱜᱟᱲ, ᱵᱩᱭᱥᱟᱹ ᱜᱟᱲ, ᱪᱟᱹᱭ ᱜᱟᱲ ᱮᱢᱟᱱ᱾ ᱴᱩᱰᱩ ᱠᱚᱣᱟᱜ ᱫᱚ ᱤᱪᱟᱹᱜ ᱱᱟᱜᱟᱨ ᱟᱨ ᱥᱤᱢ ᱜᱟᱲ, ᱢᱟᱱ ᱜᱟᱲ, ᱢᱟᱰᱣᱟ ᱜᱟᱲ, ᱞᱩᱭ ᱵᱟᱹᱲᱤ, ᱞᱩᱠᱩᱭ ᱵᱟᱹᱲᱤ ᱜᱟᱲ ᱟᱨ ᱤᱪᱟᱹᱜ ᱜᱟᱲ ᱮᱢᱟᱱ᱾ ᱚᱱᱠᱟᱜᱮ ᱵᱟᱥᱠᱮ ᱠᱚᱣᱟᱜ ᱫᱚ ᱪᱟᱹᱨᱟᱹᱭ ᱱᱟᱜᱟᱨ ᱟᱨ ᱦᱟᱨᱵᱟ ᱞᱚᱭᱚᱝ ᱜᱟᱲ, ᱦᱚᱞᱚᱝ ᱜᱟᱰᱟ ᱜᱟᱲ, ᱪᱟᱹᱨᱟᱹᱭ ᱜᱟᱲ ᱮᱢᱟᱱ᱾ ᱵᱮᱥᱨᱟ ᱠᱚᱣᱟᱜ ᱫᱚ ᱫᱩ ᱱᱟᱜᱟᱨ, ᱪᱟᱹᱭ ᱜᱟᱲ, ᱥᱤᱢ ᱜᱟᱲ, ᱥᱩᱠᱨᱤ ᱜᱟᱲ, ᱢᱟᱱ ᱜᱟᱲ, ᱫᱩ ᱜᱟᱲ ᱮᱢᱟᱱ᱾ ᱪᱚᱬᱮ ᱠᱚᱣᱟᱜ ᱫᱚ ᱫᱩᱜᱽᱫᱟ ᱱᱟᱜᱟᱨ ᱟᱨ ᱡᱟᱸᱜᱮ ᱠᱚᱰᱮ ᱜᱟᱲ, ᱫᱩᱜᱽᱫᱟ ᱜᱟᱲ ᱮᱢᱟᱱ᱾ ᱰᱚᱸᱰᱠᱟ ᱠᱚᱣᱟᱜ ᱫᱚ ᱰᱤᱞᱦᱤ ᱱᱟᱜᱟᱨ ᱟᱨ ᱰᱤᱞᱦᱤ ᱜᱟᱲ ᱮᱢᱟᱱ᱾ ᱯᱟᱹᱣᱨᱤᱭᱟᱹ ᱠᱚᱣᱟᱜ ᱫᱚ ᱯᱟᱹᱣᱲᱟᱹ ᱱᱟᱜᱟᱨ, ᱵᱟᱢᱟ ᱜᱟᱲ, ᱯᱟᱹᱣᱲᱟᱹ ᱜᱟᱲ᱾ ᱜᱚᱸᱰᱣᱟᱨ ᱠᱚᱣᱟᱜ ᱫᱚ ᱨᱟᱦᱮᱲ ᱱᱟᱜᱟᱨ ᱟᱨ ᱨᱟᱦᱮᱲ ᱜᱟᱲ ᱮᱢᱟᱱ᱾ ᱩᱱᱨᱮ ᱦᱟᱸᱥᱫᱟᱜ ᱠᱚᱫᱚ ᱯᱩᱨᱩᱫᱷᱩᱞ, ᱢᱩᱨᱢᱩ ᱠᱚᱫᱚ ᱴᱷᱟᱹᱠᱩᱨ, ᱠᱤᱥᱠᱩ ᱠᱚᱫᱚ ᱨᱟᱯᱟᱡᱽ, ᱢᱟᱹᱨᱰᱤ ᱠᱚᱫᱚ ᱠᱤᱯᱤᱥᱟᱹᱬ, ᱦᱮᱢᱵᱨᱚᱢ ᱠᱚᱫᱚ ᱠᱟᱹᱨᱡᱤ, ᱥᱚᱨᱮᱱ ᱠᱚᱫᱚ ᱥᱤᱯᱟᱹᱦᱤ, ᱴᱩᱰᱩ ᱠᱚᱫᱚ ᱨᱩᱥᱤᱠᱟ, ᱵᱟᱥᱠᱮ ᱠᱚᱫᱚ ᱵᱟᱹᱱᱤᱡ ᱵᱮᱯᱟᱨ ᱟᱨ ᱵᱮᱥᱨᱟ ᱠᱚᱫᱚ ᱵᱟᱭᱟᱨ ᱟᱨ ᱵᱟᱝ ᱮᱱᱮᱡ ᱥᱮᱨᱮᱧ ᱞᱮᱠᱟᱱ ᱵᱤᱨᱤᱫ ᱛᱟᱦᱮᱸ ᱞᱮᱱ ᱛᱟᱠᱚᱣᱟ᱾ ᱱᱟᱜᱟᱢᱤᱭᱟᱹ ᱠᱚ ᱞᱟᱹᱭᱟ, ᱱᱚᱣᱟ ᱫᱚ ᱦᱚᱨᱚᱯᱯᱟ ᱥᱚᱥᱱᱚᱜ ᱟᱨ ᱵᱟᱝ ᱥᱤᱱᱫᱷᱩ ᱥᱚᱥᱱᱚᱜ ᱠᱟᱱᱟ ᱢᱮᱱᱛᱮ᱾ ᱛᱚᱵᱮ ᱵᱟᱱᱟᱨ ᱜᱮ ᱢᱤᱫᱼᱟ᱾ ᱟᱵᱚ ᱟᱹᱜᱤᱞ ᱦᱟᱯᱲᱟᱢ ᱠᱚᱣᱟᱜ ᱞᱟᱹᱭ ᱞᱟᱠᱪᱟᱨ ᱞᱮᱠᱟᱛᱮ ᱱᱚᱣᱟ ᱫᱚ ᱮᱭᱟᱭ ᱱᱟᱹᱭ ᱫᱤᱥᱚᱢ ᱟᱨ ᱵᱟᱝ ᱪᱟᱹᱭ ᱪᱟᱢᱯᱟ ᱫᱤᱥᱚᱢ ᱢᱮᱱᱛᱮ ᱠᱚ ᱞᱟᱹᱭᱟ᱾ ᱟᱨ ᱥᱮᱨᱮᱧ ᱫᱩᱨᱟᱹᱝ ᱜᱮ ᱱᱚᱣᱟ ᱨᱮᱱᱟᱝ ᱱᱟᱜᱟᱢ ᱜᱮ ᱥᱟᱹᱨᱤ ᱫᱟᱹᱭᱠᱟᱹ᱾ ᱪᱟᱹᱭ ᱪᱟᱢᱯᱟ ᱜᱟᱲ ᱫᱚ ᱞᱤᱞᱤ ᱵᱤᱪᱤ ᱵᱟᱫᱚᱞᱤ ᱠᱚᱸᱰᱟ ᱫᱚᱞᱤ ᱠᱚᱱᱚᱜᱚᱲ᱾ ᱵᱟᱫᱚᱞᱤ ᱠᱚᱸᱰᱟ ᱫᱚᱞᱤ ᱠᱚᱱᱚᱜᱚᱲ᱾ ᱪᱟᱹᱭ ᱪᱟᱢᱯᱟ ᱱᱟᱜᱟᱨ ᱵᱟᱫᱚᱞᱤ ᱠᱚᱸᱰᱟ, ᱫᱟᱭᱟ ᱜᱮ ᱜᱟᱲ ᱫᱚᱵᱚᱱ ᱵᱟᱹᱜᱤᱭᱟᱠᱟᱫ᱾ ᱫᱟᱭᱟ ᱜᱮ ᱜᱟᱲ ᱫᱚᱵᱚᱱ ᱵᱟᱹᱜᱤᱭᱟᱠᱟᱫ᱾ ᱫᱟᱭᱟ ᱜᱮ ᱜᱟᱲ ᱫᱚᱵᱚᱱ ᱵᱟᱹᱜᱤᱭᱟᱠᱟᱫ᱾ ᱛᱚᱵᱮ ᱚᱱᱟ ᱞᱮᱠᱟᱱ ᱱᱟᱜᱟᱨ ᱥᱚᱥᱱᱚᱜ ᱵᱟᱹᱭ ᱵᱟᱹᱭ ᱛᱮ ᱢᱟᱞᱚᱴ ᱟᱠᱟᱱᱟ᱾ ᱦᱚᱭᱛᱚ ᱵᱟᱹᱭᱨᱤ ᱠᱚ ᱥᱚᱲᱚ ᱵᱚᱞᱚᱭᱮᱱ, ᱦᱚᱭᱛᱚ ᱮᱭᱟᱭ ᱱᱟᱹᱭ ᱨᱮᱱᱟᱜ ᱵᱟᱱ ᱫᱟᱜ ᱛᱮ ᱥᱮᱨᱢᱟ ᱯᱤᱪᱷᱤ ᱰᱩᱵᱩᱡ ᱮᱱ, ᱟᱨ ᱵᱟᱝ ᱢᱟᱫᱷᱚ ᱥᱤᱝ ᱟᱜ ᱨᱚᱰᱚᱡ ᱠᱚᱪᱞᱚᱱ ᱱᱟᱦᱟᱪᱟᱨ ᱵᱚᱛᱚᱨ ᱛᱮ ᱥᱤᱧᱚᱛ ᱫᱤᱥᱚᱢ ᱛᱮᱠᱚ ᱩᱰᱟᱹᱨ ᱞᱮᱱᱟ᱾